ᱥᱟᱱᱟᱢ ᱜᱟᱛᱮ ᱠᱚ ᱡᱚᱦᱟᱨ᱾ ᱛᱚ ᱛᱮᱦᱮᱧᱟᱜ ᱱᱚᱣᱟ ᱵᱷᱤᱰᱤᱭᱳ ᱥᱚᱨᱦᱟᱭ ᱯᱚᱨᱚᱵᱽ ᱪᱮᱛᱟᱱ ᱨᱮᱜᱮ᱾ ᱟᱫᱚ ᱥᱟᱱᱟᱢ ᱠᱚᱯᱮ ᱵᱟᱲᱟᱭ ᱜᱮᱭᱟ, ᱥᱚᱨᱦᱟᱭ ᱯᱚᱨᱚᱵᱽ ᱱᱤᱛᱚᱜ ᱟᱹᱰᱤ ᱠᱟᱡᱟᱠ ᱪᱟᱹᱞᱩ ᱟᱠᱟᱱᱟ, ᱡᱟᱦᱟᱸ ᱫᱚ ᱥᱚᱨᱦᱟᱭ ᱪᱟᱸᱫᱳ, ᱥᱚᱨᱦᱟᱭ ᱵᱚᱸᱜᱟ ᱨᱮ ᱦᱚᱲ ᱠᱚ ᱥᱚᱨᱦᱟᱭᱚᱜᱼᱟ᱾ ᱢᱮᱱᱠᱷᱟᱱ ᱥᱟᱱᱛᱟᱞ ᱫᱚ ᱛᱤᱦᱤᱧ ᱢᱤᱫ ᱦᱚᱲᱮ ᱥᱚᱨᱦᱟᱭᱚᱜᱼᱟ, ᱜᱟᱯᱟ ᱢᱤᱫ ᱦᱚᱲ, ᱟᱨᱦᱚᱸ ᱢᱮᱭᱟᱝ ᱢᱤᱫ ᱦᱚᱲ, ᱟᱨᱦᱚᱸ ᱢᱤᱫ ᱢᱟᱥ ᱯᱚᱨ ᱢᱤᱫ ᱦᱚᱲ, ᱟᱨᱦᱚᱸ ᱟᱫᱷᱚᱢ ᱠᱚᱫᱚ ᱟᱨᱦᱚᱸ ᱚᱠᱟ ᱦᱤᱞᱳᱜ ᱪᱚ, ᱱᱚᱝᱠᱟ ᱠᱚ ᱥᱚᱨᱦᱟᱭᱚᱜ ᱠᱟᱱᱟ ᱫᱤᱥᱚᱢ ᱨᱮ᱾ ᱟᱥᱮᱠᱟ ᱥᱚᱝᱜᱚᱴᱷᱚᱱ ᱠᱚ ᱡᱩᱫᱟᱹ ᱠᱚ ᱥᱚᱨᱦᱟᱭᱚᱜᱼᱟ, ᱢᱚᱦᱚᱞ ᱥᱚᱝᱜᱚᱴᱷᱚᱱ ᱠᱚ ᱡᱩᱫᱟᱹ ᱠᱚ ᱥᱚᱨᱦᱟᱭᱚᱜᱼᱟ, ᱟᱨᱦᱚᱸ ᱜᱟᱶᱛᱟ ᱥᱚᱝᱜᱚᱴᱷᱚᱱ, ᱟᱨᱦᱚᱸ ᱛᱤᱱᱟᱹᱜ ᱥᱳᱥᱟᱭᱴᱤ ᱠᱚ ᱢᱮᱱᱟᱜᱼᱟ, ᱱᱚᱣᱟ ᱠᱚ ᱠᱷᱚᱡ ᱡᱩᱫᱟᱹ ᱡᱩᱫᱟᱹ ᱠᱚ ᱥᱚᱨᱦᱟᱭᱚᱜᱼᱟ᱾ ᱢᱤᱫ ᱠᱟᱛᱷᱟ ᱨᱮ, ᱟᱢ ᱚᱠᱟ ᱦᱤᱞᱳᱜ ᱮᱢ ᱚᱯᱥᱚᱨᱚᱜ ᱠᱟᱱᱟ, ᱩᱱ ᱦᱤᱞᱳᱜ ᱥᱚᱨᱦᱟᱭᱚᱜ ᱢᱮ ᱵᱟᱹᱵᱩ, ᱚᱠᱚᱭ ᱦᱚᱸ ᱵᱟᱭ ᱢᱟᱱᱟ ᱢᱮᱭᱟ᱾ ᱟᱨ ᱱᱚᱣᱟ ᱱᱤᱭᱟᱹ ᱢᱟᱹᱡᱷᱤ ᱵᱟ ᱢᱟᱹᱡᱷᱤ ᱢᱚᱬᱮ ᱦᱚᱲ ᱠᱚᱣᱟᱜ ᱠᱳᱱᱳ ᱢᱟᱛᱷᱟ ᱵᱮᱛᱷᱟ ᱵᱟᱹᱱᱩᱜᱼᱟ᱾ ᱪᱮᱫᱟᱜ ᱢᱟᱛᱷᱟ ᱵᱮᱛᱷᱟ ᱵᱟᱹᱱᱩᱜᱼᱟ? ᱱᱩᱠᱩ ᱫᱚ ᱚᱱᱮ ᱠᱚ ᱢᱮᱱᱟ, ᱠᱟᱹᱢᱤᱭᱟᱵᱚᱱ, ᱠᱟᱹᱥᱢᱤᱭᱟᱵᱚᱱ, ᱡᱚᱢᱟᱵᱚᱱ, ᱵᱟᱥ ᱦᱩᱭᱱᱟ᱾ ᱟᱵᱚ ᱡᱮ ᱥᱚᱨᱠᱟᱨ ᱴᱷᱮᱱ ᱠᱷᱚᱱ ᱥᱩᱵᱤᱫᱷᱟ ᱵᱚᱱ ᱦᱟᱛᱟ, ᱟᱵᱚᱨᱮᱱ ᱜᱤᱫᱽᱨᱟᱹ ᱠᱚ ᱥᱩᱵᱤᱫᱷᱟ ᱠᱚ ᱦᱟᱛᱟ, ᱱᱚᱝᱠᱟᱱᱟᱜ ᱵᱷᱟᱵᱽᱱᱟ ᱪᱤᱱᱛᱟᱹ ᱫᱚ ᱵᱟᱹᱱᱩᱜᱼᱟ᱾ ᱱᱚᱜᱼᱚᱭ ᱡᱮ ᱢᱤᱫ ᱦᱚᱲᱮ ᱢᱟᱥᱴᱟᱨᱚᱜᱼᱟ, ᱩᱱᱤ ᱢᱟᱥᱴᱟᱨ ᱦᱚᱲᱟᱜ ᱜᱮ ᱪᱮᱫ ᱚᱥᱩᱵᱤᱫᱷᱟ? ᱥᱚᱨᱦᱟᱭ ᱡᱚᱢᱤᱧ ᱧᱟᱢᱟ ᱥᱮ ᱵᱟᱹᱧ ᱧᱟᱢᱟ? ᱟᱨ ᱩᱱᱤ ᱢᱟᱥᱴᱟᱨ ᱦᱚᱲ ᱦᱩᱭ ᱠᱟᱛᱮ ᱨᱮᱦᱚᱸ ᱩᱱᱤ ᱥᱚᱨᱦᱟᱭ ᱠᱤᱱᱛᱩ ᱵᱟᱝ ᱡᱚᱢ ᱥᱟᱱᱟᱭᱮᱭᱟ᱾ ᱪᱮᱫᱟᱜ? ᱥᱚᱨᱦᱟᱭ ᱨᱮ ᱦᱚᱲ ᱠᱚ ᱧᱩ ᱵᱩᱞ ᱠᱚᱜᱼᱟ, ᱟᱨ ᱩᱱᱤ ᱢᱟᱥᱴᱟᱨ ᱦᱚᱲ ᱪᱤᱠᱟᱹᱛᱮ ᱩᱱᱤ ᱚᱱᱟ ᱥᱚᱨᱦᱟᱭ, ᱚᱱᱟ ᱵᱩᱞ ᱯᱚᱨᱚᱵᱽ ᱨᱮ ᱪᱟᱞᱟᱜᱼᱟ? ᱱᱚᱝᱠᱟ ᱢᱤᱫᱴᱟᱝ ᱜᱩᱱᱟᱹᱱ ᱦᱚᱸ ᱢᱮᱱᱟᱜ ᱛᱟᱭᱟ᱾ ᱟᱫᱚ ᱩᱱᱤ ᱦᱚᱸ ᱵᱟᱭ ᱵᱤᱨᱳᱫᱷᱟ ᱡᱮ ᱟᱵᱚ ᱪᱮᱫᱟᱜ ᱥᱚᱨᱦᱟᱭ ᱱᱤᱛᱚᱜ ᱢᱟ ᱢᱤᱫ ᱫᱷᱚᱢ ᱛᱮ ᱵᱟᱵᱚ ᱥᱚᱨᱦᱟᱭᱚᱜ ᱠᱟᱱᱟ᱾ ᱟᱫᱚ ᱱᱚᱜᱼᱚᱭ ᱥᱟᱹᱨᱤᱜᱮ ᱚᱱᱟ ᱥᱟᱞᱠᱷᱟᱱᱮ ᱢᱮᱱ ᱞᱮᱠᱟ ᱡᱮ ᱥᱚᱨᱦᱟᱭ ᱯᱚᱨᱚᱵᱽ ᱫᱚ ᱪᱮᱫᱟᱜ ᱥᱟᱱᱟᱢ ᱞᱮᱠᱟᱱᱟᱜ ᱠᱟᱹᱢᱤ ᱦᱚᱨᱟ ᱨᱮ ᱟᱵᱚ ᱵᱚᱱ ᱪᱷᱤᱝ ᱪᱷᱟᱹᱛᱩᱨ ᱜᱮᱭᱟ, ᱟᱵᱚᱨᱮᱱ ᱢᱟᱹᱡᱷᱤ ᱵᱟᱵᱟ ᱠᱚ ᱪᱷᱤᱝ ᱪᱷᱟᱹᱛᱩᱨ ᱜᱮᱭᱟ, ᱟᱵᱚᱨᱮᱱ ᱢᱟᱹᱡᱷᱤ ᱵᱟᱵᱟ ᱠᱚᱫᱚ ᱠᱚ ᱜᱚᱡ ᱟᱠᱟᱱᱟ᱾ ᱢᱤᱫ ᱠᱟᱛᱷᱟ ᱨᱮ ᱥᱟᱱᱛᱟᱞ ᱢᱟᱹᱡᱷᱤ ᱵᱟᱵᱟ ᱠᱚᱫᱚ ᱠᱚ ᱜᱚᱡ ᱟᱠᱟᱱᱟ᱾ ᱟᱨ ᱱᱤᱭᱟᱹ ᱨᱮᱱᱟᱜ ᱯᱨᱚᱢᱟᱱ ᱟᱵᱚᱣᱟᱜ ᱥᱚᱢᱟᱡᱽ ᱨᱮ ᱧᱮᱞ ᱧᱟᱢᱚᱜ ᱠᱟᱱᱟ ᱥᱟᱹᱨᱤᱜᱮ᱾ ᱱᱤᱛᱚᱜ ᱛᱤᱦᱤᱧ ᱢᱤᱫᱴᱟᱝ ᱮ ᱥᱚᱨᱦᱟᱭᱚᱜ ᱠᱟᱱᱟ, ᱜᱟᱯᱟ ᱢᱤᱫᱴᱟᱝ ᱮ ᱥᱚᱨᱦᱟᱭᱚᱜ ᱠᱟᱱᱟ, ᱚᱠᱟ ᱞᱮᱠᱟ ᱮᱸᱜᱟᱢ ᱵᱤᱫᱤᱱ ᱟᱠᱟᱱ ᱠᱷᱟᱡ ᱫᱚ ᱵᱤᱫᱤᱱ ᱥᱟᱱᱟᱢ ᱢᱤᱫ ᱥᱟᱛᱮ ᱠᱚ ᱥᱚᱨᱦᱟᱭᱚᱜᱼᱟ᱾ ᱡᱟᱦᱟᱸᱭ ᱥᱟᱨᱱᱟ ᱠᱟᱱᱟᱭ ᱩᱱᱤ ᱢᱤᱫ ᱥᱟᱛᱮ ᱥᱚᱨᱦᱟᱭᱚᱜᱼᱟ, ᱡᱟᱦᱟᱸᱭ ᱥᱟᱹᱨᱤ ᱫᱷᱚᱨᱚᱢ ᱠᱟᱱᱟᱭ ᱩᱱᱤ ᱢᱤᱫ ᱥᱟᱛᱮ ᱥᱚᱨᱦᱟᱭᱚᱜᱼᱟ, ᱟᱨᱦᱚᱸ ᱡᱟᱦᱟᱸ ᱛᱤᱱᱟᱹᱜ ᱫᱷᱚᱨᱚᱢ ᱢᱮᱱᱟᱜᱼᱟ ᱱᱩᱠᱩ ᱥᱟᱱᱟᱢ ᱢᱤᱫ ᱥᱟᱛᱮ ᱠᱚ ᱥᱚᱨᱦᱟᱭᱚᱜᱼᱟ᱾ ᱱᱚᱝᱠᱟ ᱵᱟᱝ ᱠᱟᱛᱮ ᱥᱟᱱᱛᱟᱞ ᱠᱚᱫᱚ ᱵᱤᱫᱤᱱ ᱠᱟᱱ ᱨᱮᱦᱚᱸ ᱩᱱᱤ ᱦᱟᱱᱛᱮ ᱱᱟᱛᱮ ᱠᱟᱛᱮ ᱥᱚᱨᱦᱟᱭᱚᱜᱼᱟ, ᱦᱟᱹᱱᱤ ᱢᱤᱫ ᱫᱤᱱ ᱱᱩᱭ ᱢᱤᱫ ᱫᱤᱱ ᱱᱚᱝᱠᱟ᱾ ᱟᱨ ᱡᱟᱦᱟᱸᱭ ᱥᱟᱨᱱᱟ ᱠᱟᱱᱟᱭ ᱩᱱᱤ ᱦᱚᱸ ᱚᱱᱠᱟ ᱜᱮ ᱦᱟᱱᱛᱮ ᱱᱟᱛᱮ ᱚᱱᱠᱟ ᱠᱟᱛᱮ ᱥᱚᱨᱦᱟᱭᱚᱜᱼᱟ᱾ ᱡᱟᱦᱟᱸᱭ ᱥᱟᱹᱨᱤ ᱠᱟᱱᱟᱭ ᱩᱱᱠᱩ ᱦᱚᱸ ᱚᱱᱠᱟ ᱜᱮ᱾ ᱟᱫᱚ ᱱᱚᱜᱼᱚᱭ ᱥᱟᱱᱛᱟᱞ ᱠᱚᱫᱚ ᱥᱟᱹᱨᱤᱜᱮ ᱚᱱᱮ ᱠᱚ ᱢᱮᱱᱟ ᱵᱚᱦᱚᱜ ᱨᱮᱫᱚ ᱜᱩᱨᱤᱡ ᱢᱮ, ᱜᱩᱨᱤᱡ ᱦᱚᱸ ᱵᱟᱹᱱᱩᱜᱼᱟ᱾ ᱜᱩᱨᱤᱡ ᱛᱟᱦᱮᱱ ᱠᱷᱟᱡ ᱫᱚ ᱦᱩᱲᱩ ᱛᱟᱱᱟ ᱦᱚᱸ ᱦᱩᱭ ᱠᱚᱜᱼᱟ, ᱢᱮᱱᱠᱷᱟᱱ ᱱᱩᱠᱩᱣᱟᱜ ᱵᱚᱦᱚᱜ ᱨᱮ ᱜᱩᱨᱤᱡ ᱦᱚᱸ ᱵᱟᱹᱱᱩᱜᱼᱟ᱾ ᱟᱨ ᱱᱩᱠᱩ ᱢᱟᱱᱮ ᱜᱟᱭᱤᱰ, ᱢᱤᱫ ᱠᱟᱛᱷᱟ ᱨᱮ ᱠᱟᱲᱟ ᱜᱟᱭᱤᱰ ᱞᱟᱭᱤᱱ ᱵᱟᱹᱱᱩᱜᱼᱟ᱾ ᱟᱯᱮᱭᱟ ᱢᱤᱫᱴᱟᱝ ᱩᱫᱟᱦᱚᱨᱚᱱ ᱤᱧ ᱞᱟᱹᱭ ᱟᱯᱮᱭᱟ᱾ ᱥᱟᱱᱛᱟᱞ ᱥᱚᱢᱟᱡᱽ ᱨᱮᱱ ᱦᱚᱲ ᱠᱚᱜᱮ ᱠᱤᱱᱛᱩ ᱠᱚ ᱥᱚᱡᱷᱮ ᱦᱚᱪᱚ ᱟᱠᱟᱱᱟ᱾ ᱚᱠᱟ ᱨᱮᱠᱚ ᱥᱚᱡᱷᱮ ᱦᱚᱪᱚ ᱟᱠᱟᱱᱟ? ᱚᱱᱟ ᱫᱚ ᱦᱩᱭᱩᱜ ᱠᱟᱱᱟ ᱡᱟᱦᱟᱸᱭ ᱠᱚ ᱥᱟᱱᱛᱟᱞ ᱠᱚ ᱠᱷᱨᱤᱥᱴᱟᱱ ᱟᱠᱟᱱᱟ, ᱠᱷᱨᱤᱥᱴᱟᱱ ᱟᱠᱟᱱ ᱠᱚ ᱡᱟᱦᱟᱸ ᱛᱤᱱᱟᱹᱜ ᱥᱟᱱᱛᱟᱞ ᱵᱷᱟᱨᱚᱛ ᱵᱚᱨᱥᱚ ᱨᱮ ᱢᱮᱱᱟᱜ ᱠᱚᱣᱟ, ᱥᱟᱱᱟᱢ ᱠᱷᱨᱤᱥᱴᱟᱱ ᱥᱟᱱᱛᱟᱲ ᱡᱟᱦᱟᱸᱭ ᱠᱚ ᱠᱷᱨᱤᱥᱴᱟᱱ ᱟᱠᱟᱱᱟ, ᱱᱤᱛᱚᱜ ᱠᱷᱨᱤᱥᱴᱟᱱ ᱨᱮᱠᱚ ᱠᱚᱱᱵᱷᱟᱨᱴᱮᱰ ᱠᱟᱱᱟ ᱡᱟᱦᱟᱸᱭ ᱫᱚ, ᱩᱱᱠᱩ ᱢᱤᱫ ᱥᱟᱶᱛᱮ ᱠᱤᱱᱛᱩ ᱠᱚ ᱯᱚᱨᱚᱵᱚᱜ ᱠᱟᱱᱟ᱾ ᱪᱮᱫᱟᱜ? ᱪᱮᱫ ᱠᱚ ᱩᱱᱠᱩ ᱫᱚ ᱚᱸᱰᱮ ᱠᱚ ᱪᱟᱞᱟᱣ ᱞᱮᱱᱠᱷᱟᱱ ᱚᱠᱟ ᱞᱮᱠᱟ ᱠᱚ ᱰᱮᱵᱷᱞᱚᱯᱢᱮᱱᱴ ᱠᱮᱫᱟ ᱡᱮ ᱱᱚᱣᱟ ᱟᱵᱚ ᱢᱤᱫ ᱥᱟᱶᱛᱮ ᱠᱚᱨᱟᱣ ᱦᱩᱭᱩᱜ ᱛᱟᱵᱚᱱᱟ, ᱟᱨᱦᱚᱸ ᱡᱟᱦᱟᱸ ᱛᱤᱱᱟᱹᱜ ᱯᱚᱨᱚᱵᱽ ᱠᱚ ᱢᱮᱱᱟᱜ ᱛᱟᱠᱚᱣᱟ, ᱚᱱᱟ ᱠᱚ ᱥᱟᱱᱟᱢ ᱢᱤᱫ ᱥᱟᱶᱛᱮ ᱠᱚ ᱠᱚᱨᱟᱣ ᱮᱫᱟ᱾ ᱱᱚᱣᱟ ᱨᱮᱱᱟᱜ ᱠᱟᱨᱚᱱ ᱪᱮᱫ? ᱱᱚᱣᱟ ᱪᱤᱠᱟᱹᱛᱮ ᱦᱩᱭᱱᱟ ᱩᱱᱠᱩ ᱛᱟᱞᱟᱨᱮ? ᱱᱚᱣᱟ ᱨᱮᱱᱟᱜ ᱠᱟᱨᱚᱱ ᱪᱮᱫ? ᱱᱚᱣᱟ ᱨᱮᱱᱟᱜ ᱫᱚ ᱢᱤᱫᱴᱟᱝ ᱜᱮ ᱠᱟᱨᱚᱱ, ᱱᱩᱠᱩ ᱢᱤᱫ ᱴᱷᱮᱡ ᱠᱚ ᱫᱩᱲᱩᱵ ᱡᱟᱣᱨᱟᱜ ᱠᱟᱱᱟ, ᱢᱤᱫ ᱴᱷᱮᱡ ᱠᱚ ᱜᱟᱞᱢᱟᱨᱟᱣ ᱮᱫᱟ, ᱢᱤᱫ ᱥᱟᱶᱛᱮ ᱠᱚ ᱡᱩᱠᱛᱤᱭᱮᱫᱟ ᱟᱨ ᱡᱩᱢᱤᱫᱚᱜ ᱞᱟᱹᱜᱤᱫ ᱢᱤᱫ ᱫᱤᱱ ᱠᱚ ᱡᱟᱣᱨᱟᱜ ᱠᱟᱱᱟ᱾ ᱢᱮᱱᱠᱷᱟᱱ ᱟᱵᱚ ᱢᱟ ᱵᱟᱝ, ᱥᱟᱨᱱᱟ ᱫᱷᱚᱨᱚᱢ ᱠᱟᱱᱮ ᱟᱨ ᱥᱟᱹᱨᱤ ᱫᱷᱚᱨᱚᱢ ᱠᱟᱱᱮ ᱟᱨ ᱟᱨᱦᱚᱸ ᱡᱟᱦᱟᱸ ᱛᱤᱱᱟᱹᱜ ᱮᱲᱮ ᱫᱷᱚᱨᱚᱢ, ᱵᱤᱫᱤᱱ ᱫᱷᱚᱨᱚᱢ ᱢᱮᱱᱟᱜᱼᱟ, ᱥᱟᱱᱟᱢ ᱦᱚᱲ ᱜᱮ ᱚᱱᱟ ᱡᱩᱢᱤᱫᱚᱜ ᱠᱟᱛᱮ ᱡᱮ ᱢᱤᱫᱴᱟᱝ ᱟᱵᱚ ᱵᱚᱱ ᱠᱟᱹᱢᱤᱭᱟ, ᱢᱤᱫ ᱥᱟᱶᱛᱮ ᱵᱚᱱ ᱠᱟᱹᱢᱤᱭᱟ, ᱱᱚᱝᱠᱟᱱᱟᱜ ᱜᱟᱞᱢᱟᱨᱟᱣ ᱜᱮᱛᱚ ᱵᱟᱹᱱᱩᱜᱼᱟ᱾ ᱪᱮᱠᱟᱛᱮ ᱟᱫᱚᱢ ᱞᱟᱦᱟᱜᱼᱟ? ᱟᱨ ᱧᱮᱞᱚᱜ ᱠᱟᱱᱟ, ᱡᱟᱦᱟᱸᱭ ᱵᱟᱫ ᱵᱟᱹᱠᱤ ᱦᱚᱲ ᱢᱮᱱᱟᱜ ᱵᱚᱱᱟ, ᱠᱷᱨᱤᱥᱴᱟᱱ ᱪᱷᱟᱲᱟ ᱥᱟᱱᱛᱟᱲ ᱡᱟᱦᱟᱸᱭ ᱢᱮᱱᱟᱜ ᱠᱚᱣᱟ, ᱱᱩᱠᱩ ᱫᱚ ᱥᱟᱱᱟᱢ ᱜᱮᱠᱚ ᱰᱟᱣᱩᱱ ᱜᱮᱭᱟ ᱟᱨ ᱠᱷᱨᱤᱥᱴᱟᱱ ᱦᱚᱲ ᱫᱚ ᱥᱟᱱᱟᱢ ᱠᱚ ᱰᱮᱵᱷᱞᱚᱯ ᱮᱱᱟ᱾ ᱪᱤᱠᱟᱹᱛᱮ? ᱠᱟᱨᱚᱱ ᱚᱸᱰᱮ ᱪᱟᱞᱟᱣ ᱠᱟᱛᱮ ᱩᱱᱠᱩ ᱟᱠᱚᱣᱟᱜ ᱥᱤᱠᱠᱷᱟ, ᱥᱟᱥᱛᱷᱚ, ᱟᱨᱦᱚᱸ ᱡᱚᱢ ᱧᱩ, ᱪᱟᱥ ᱟᱵᱟᱫ, ᱴᱟᱠᱟ ᱯᱚᱭᱥᱟ, ᱱᱚᱣᱟ ᱠᱚᱨᱮᱱᱟᱜ ᱥᱟᱱᱟᱢ ᱠᱚ ᱜᱟᱞᱢᱟᱨᱟᱣ ᱮᱫᱟ᱾ ᱪᱤᱠᱟᱹ ᱛᱮᱵᱚᱱ ᱞᱟᱦᱟᱜᱼᱟ, ᱪᱤᱠᱟᱹ ᱛᱮᱵᱚᱱ ᱚᱞᱚᱜ ᱯᱟᱲᱦᱟᱣ ᱛᱮ ᱜᱤᱫᱽᱨᱟᱹ ᱵᱚᱱ ᱞᱟᱦᱟ ᱠᱚᱣᱟ, ᱪᱤᱠᱟᱹᱛᱮ ᱟᱵᱚ ᱵᱚᱱ ᱥᱤᱠᱷᱱᱟᱹᱛᱚᱜᱼᱟ, ᱪᱤᱠᱟᱹᱛᱮ ᱟᱵᱚ ᱫᱷᱚᱨᱚᱢ ᱞᱮᱠᱟᱛᱮ ᱫᱟᱲᱮ ᱵᱚᱱ ᱟᱨᱡᱟᱣᱟ, ᱪᱤᱠᱟᱹᱛᱮ ᱟᱵᱚ ᱥᱚᱨᱠᱟᱨ ᱴᱷᱮᱡ ᱠᱷᱚᱡ ᱟᱵᱚᱣᱟᱜ ᱵᱟᱹᱲᱛᱤ ᱵᱷᱟᱜᱽ ᱵᱚᱱ ᱦᱟᱛᱟᱣᱟ, ᱱᱚᱣᱟ ᱠᱚᱨᱮᱱᱟᱜ ᱥᱚᱵ ᱥᱚᱢᱚᱭ ᱩᱱᱠᱩ ᱠᱚ ᱜᱟᱞᱢᱟᱨᱟᱜᱼᱟ᱾ ᱢᱮᱱᱠᱷᱟᱱ ᱟᱵᱚ ᱥᱟᱱᱛᱟᱲ ᱢᱟ ᱵᱟᱝ, ᱠᱟᱹᱢᱤ ᱢᱮ ᱵᱟᱹᱭᱦᱟᱹᱲ ᱨᱮ, ᱡᱚᱢ ᱢᱮ, ᱧᱩᱭ ᱢᱮ ᱟᱨ ᱛᱟᱦᱮᱱ ᱢᱮ, ᱤᱱᱟᱹᱜᱮ᱾ ᱚᱱᱮ ᱠᱚ ᱢᱮᱱᱟ ᱥᱮᱛᱟ ᱞᱮᱠᱟ ᱟᱹᱥᱩᱞᱚᱜ ᱢᱮ, ᱢᱤᱫ ᱠᱟᱛᱷᱟ ᱨᱮ᱾ ᱟᱫᱚ ᱥᱟᱹᱨᱤᱜᱮ ᱟᱹᱰᱤ ᱵᱟᱹᱲᱤᱡ ᱵᱩᱡᱷᱟᱹᱜ ᱠᱟᱱᱟ᱾ ᱛᱤᱦᱤᱧ ᱥᱚᱢᱟᱡᱽ ᱨᱮ ᱥᱟᱱᱛᱟᱲ, ᱚᱱᱮ ᱠᱚ ᱢᱮᱱᱟ, ᱤᱥᱟᱹᱭ ᱪᱷᱟᱲᱟ ᱦᱚᱸ ᱟᱭᱢᱟ ᱦᱚᱲ ᱠᱚ ᱥᱤᱠᱠᱷᱤᱛᱚ ᱠᱟᱱᱟ, ᱯᱨᱚᱯᱷᱮᱥᱟᱨ ᱠᱟᱱᱟ ᱠᱚ, ᱯᱨᱤᱱᱥᱤᱯᱟᱞ ᱠᱟᱱᱟ ᱠᱚ, ᱟᱨᱦᱚᱸ ᱟᱭᱢᱟ ᱨᱚᱠᱚᱢ ᱠᱟᱹᱢᱤ ᱯᱳᱥᱴ ᱠᱚᱠᱚ ᱧᱟᱢ ᱵᱟᱲᱟ ᱠᱟᱜᱼᱟ᱾ ᱢᱮᱱᱠᱷᱟᱱ ᱱᱚᱣᱟ ᱠᱚᱨᱮᱱᱟᱜ ᱠᱳᱭ ᱵᱚᱦᱚᱜ ᱢᱟᱛᱷᱟ ᱵᱮᱛᱷᱟ, ᱞᱟᱡ ᱦᱟᱹᱥᱩ ᱪᱮᱫ ᱜᱮ ᱵᱟᱹᱱᱩᱜᱼᱟ᱾ ᱟᱨ ᱱᱚᱣᱟ ᱠᱷᱟᱹᱛᱤᱨ ᱜᱮ ᱥᱚᱢᱟᱡᱽ ᱱᱤᱱᱟᱹᱜ ᱛᱟᱭᱚᱢ ᱨᱮ᱾ ᱚᱠᱚᱭ ᱦᱚᱸ ᱵᱟᱭ ᱠᱟᱹᱢᱤᱭᱟ ᱛᱚ ᱥᱚᱢᱟᱡᱽ ᱞᱟᱹᱜᱤᱫ᱾ ᱛᱤᱦᱤᱧ ᱧᱮᱞ ᱠᱚᱯᱮ, ᱟᱵᱚ ᱡᱟᱦᱟᱸᱭ ᱥᱟᱱᱛᱟᱲ ᱢᱮᱱᱟᱜ ᱠᱚᱣᱟ, ᱱᱩᱠᱩ ᱥᱟᱱᱛᱟᱲ ᱜᱮ ᱪᱟᱞᱟᱣ ᱠᱟᱛᱮ ᱠᱷᱨᱤᱥᱴᱟᱱ ᱨᱮ ᱰᱟᱺᱜᱩᱣᱟᱹ ᱛᱮᱠᱚ ᱦᱟᱲᱟᱢ ᱵᱩᱰᱷᱤᱜ ᱠᱟᱱᱟ᱾ ᱢᱮᱱᱠᱷᱟᱱ ᱟᱵᱚᱣᱟᱜ ᱫᱷᱚᱨᱚᱢ ᱦᱟᱨᱟ ᱵᱩᱨᱩᱭ ᱞᱟᱹᱜᱤᱫ, ᱪᱟᱦᱮ ᱚᱱᱟ ᱵᱤᱫᱤᱱ ᱫᱷᱚᱨᱚᱢ ᱠᱟᱱ, ᱪᱟᱦᱮ ᱚᱱᱟ ᱥᱟᱨᱱᱟ ᱫᱷᱚᱨᱚᱢ ᱠᱟᱱ, ᱪᱟᱦᱮ ᱚᱱᱟ ᱥᱟᱹᱨᱤ ᱫᱷᱚᱨᱚᱢ ᱠᱟᱱ, ᱢᱮᱱᱠᱷᱟᱱ ᱥᱟᱱᱟᱢ ᱜᱮ ᱥᱟᱹᱨᱤ ᱫᱷᱚᱨᱚᱢ, ᱵᱤᱫᱤᱱ ᱫᱷᱚᱨᱚᱢ ᱟᱨ ᱥᱟᱨᱱᱟ ᱫᱷᱚᱨᱚᱢ, ᱥᱟᱱᱟᱢ ᱜᱮ ᱡᱟᱦᱮᱨ ᱛᱷᱟᱱ ᱨᱮ ᱵᱚᱸᱜᱟ ᱵᱩᱨᱩ ᱦᱚᱲ, ᱯᱨᱚᱠᱨᱤᱛᱤ ᱢᱟᱱᱟᱣ ᱵᱟᱛᱟᱣ ᱦᱚᱲ ᱠᱟᱱᱟ ᱵᱚᱱ᱾ ᱢᱮᱱᱠᱷᱟᱱ ᱱᱚᱣᱟ ᱢᱟᱱᱟᱣ ᱵᱟᱛᱟᱣ, ᱱᱚᱣᱟ ᱦᱟᱨᱟ ᱵᱩᱨᱩᱭ ᱞᱟᱹᱜᱤᱫ ᱚᱠᱚᱭ ᱦᱚᱸ ᱵᱟᱭ ᱰᱟᱺᱜᱩᱣᱟᱹ ᱛᱮ ᱵᱟᱭ ᱦᱟᱲᱟᱢ ᱵᱩᱰᱷᱤᱜᱼᱟ᱾ ᱚᱠᱚᱭᱴᱟᱜ ᱦᱚᱸ ᱵᱟᱢ ᱧᱟᱢᱮᱭᱟ᱾ ᱟᱨ ᱠᱷᱨᱤᱥᱴᱟᱱ ᱨᱮ ᱥᱟᱞᱟ ᱦᱟᱡᱟᱨ ᱦᱟᱡᱟᱨ ᱪᱟᱞᱟᱣ ᱠᱟᱛᱮ ᱚᱸᱰᱮ ᱠᱚ ᱰᱟᱺᱜᱩᱣᱟᱹ ᱛᱮᱠᱚ ᱦᱟᱲᱟᱢ ᱵᱩᱰᱷᱤᱜ ᱠᱟᱱᱟ, ᱯᱷᱟᱫᱟᱨᱚᱜ ᱠᱟᱱᱟ ᱠᱚ, ᱥᱤᱥᱴᱟᱨᱚᱜ ᱠᱟᱱᱟ ᱠᱚ, ᱟᱨᱦᱚᱸ ᱪᱤᱞᱤ ᱠᱚᱪᱚ ᱠᱚ ᱵᱮᱱᱟᱜ ᱠᱟᱱᱟ, ᱚᱸᱰᱮ ᱠᱚ ᱦᱟᱲᱟᱢ ᱵᱩᱰᱷᱤᱜ ᱠᱟᱱᱟ᱾ ᱟᱫᱚ ᱱᱚᱜᱼᱚᱭ ᱚᱸᱰᱮ ᱪᱟᱞᱟᱣ ᱠᱟᱛᱮ ᱱᱩᱠᱩ ᱡᱮ ᱠᱚ ᱰᱟᱺᱜᱩᱣᱟᱹ ᱛᱮ ᱦᱟᱲᱟᱢ ᱵᱩᱰᱷᱤ ᱨᱮᱱᱟᱜ ᱦᱚᱸ ᱢᱤᱫᱴᱟᱝ ᱤᱪᱪᱷᱟᱹ ᱫᱮᱡ ᱟᱠᱚ ᱠᱟᱱᱟ, ᱥᱚᱠ ᱠᱩᱥᱤ ᱛᱮᱠᱚ ᱚᱸᱰᱮ ᱠᱚ ᱠᱟᱹᱢᱤ ᱠᱟᱱᱟ᱾ ᱱᱚᱣᱟ ᱨᱮᱱᱟᱜ ᱠᱟᱨᱚᱱ ᱦᱩᱭᱩᱜ ᱠᱟᱱᱟ ᱚᱸᱰᱮ ᱚᱱᱟ ᱡᱩᱢᱤᱫ, ᱥᱤᱠᱠᱷᱟ, ᱥᱟᱥᱛᱷᱚ, ᱡᱩᱢᱤᱫ ᱫᱟᱲᱮ, ᱱᱚᱣᱟ ᱠᱟᱱᱟ ᱚᱸᱰᱮᱱᱟᱜ᱾ ᱟᱫᱚ ᱟᱵᱚ ᱛᱟᱞᱟ ᱨᱮᱢᱟ ᱚᱱᱟᱜᱮ ᱵᱟᱹᱱᱩᱜᱼᱟ᱾ ᱚᱱᱮ ᱠᱚ ᱢᱮᱱᱟ, ᱯᱚᱨᱚᱵᱽ ᱜᱮ ᱦᱟᱱᱛᱮ ᱱᱟᱛᱮ ᱪᱟᱵᱟᱭᱮᱱ ᱛᱟᱵᱚᱱᱟ᱾ ᱪᱤᱠᱟᱹᱛᱮ ᱟᱫᱚ ᱦᱚᱲ ᱫᱚᱢ ᱡᱩᱢᱤᱫᱚᱜᱼᱟ ᱵᱟᱫ ᱵᱟᱹᱠᱤ ᱠᱟᱹᱢᱤ ᱨᱮᱫᱚ? ᱟᱵᱚ ᱡᱚᱢ ᱧᱩ ᱥᱚᱢᱚᱭ ᱜᱮ ᱵᱟᱵᱚᱱ ᱡᱩᱢᱤᱫ ᱫᱟᱲᱮᱭᱟᱜ ᱠᱟᱱᱟ, ᱟᱫᱚ ᱠᱟᱹᱢᱤ ᱠᱟᱹᱥᱱᱤ ᱥᱚᱢᱚᱭ ᱫᱚ ᱪᱤᱠᱟᱹᱛᱮᱢ ᱡᱩᱢᱤᱫᱚᱜᱼᱟ ᱢᱟᱥᱮ? ᱟᱪᱪᱷᱟ, ᱢᱟ ᱟᱫᱚ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ? ᱤᱧ ᱫᱚ ᱟᱹᱰᱤ ᱵᱟᱹᱲᱤᱡ ᱤᱧ ᱵᱩᱡᱷᱟᱹᱣ ᱮᱫᱟ ᱥᱚᱢᱟᱡᱽ ᱧᱮᱞᱛᱮ᱾ ᱚᱱᱮ ᱠᱚ ᱢᱮᱱᱟ, ᱜᱚᱡᱚᱜ ᱠᱟᱱᱟ ᱵᱚᱱ, ᱠᱤᱱᱛᱩ ᱟᱵᱚ ᱜᱚᱡ ᱟᱠᱟᱱᱟ ᱵᱚᱱ, ᱠᱤᱱᱛᱩ ᱟᱵᱚ ᱚᱱᱮ ᱵᱟᱧᱪᱟᱣ ᱨᱮᱱᱟᱜ ᱰᱟᱦᱟᱨ ᱦᱚᱸ ᱵᱟᱵᱚ ᱥᱮᱸᱫᱽᱨᱟ ᱠᱟᱱᱟ᱾ ᱚᱠᱟ ᱞᱮᱠᱟ ᱵᱚ ᱵᱟᱧᱪᱟᱜᱼᱟ? ᱚᱠᱚᱭᱟᱜ ᱟᱹᱭᱩᱨ ᱛᱮᱵᱚ ᱵᱟᱧᱪᱟᱜᱼᱟ? ᱥᱮ ᱟᱵᱚ ᱛᱮᱜᱮ ᱟᱵᱚ, ᱤᱧ ᱜᱮ ᱟᱹᱭᱩᱨᱤᱧ ᱵᱮᱱᱟᱣᱟ, ᱱᱤᱡᱮᱛᱮ ᱚᱱᱠᱟ ᱦᱚᱸ ᱵᱟᱵᱚᱱ ᱜᱩᱱᱟᱹᱱᱚᱜ ᱠᱟᱱᱟ᱾ ᱢᱟ ᱟᱫᱚ ᱥᱟᱱᱟᱢ ᱠᱚ ᱡᱚᱦᱟᱨ᱾ ᱚᱠᱟ ᱞᱮᱠᱟ ᱛᱮᱦᱮᱧᱟᱜ ᱱᱚᱣᱟ ᱵᱷᱤᱰᱤᱭᱳ ᱯᱮ ᱵᱩᱡᱷᱟᱹᱣ ᱠᱮᱫᱟ, ᱢᱟ ᱠᱚᱢᱮᱱᱴ ᱠᱟᱛᱮ ᱞᱟᱹᱭᱟᱹᱧ ᱯᱮ᱾